ᱠᱚᱢᱚᱱᱣᱮᱞᱛᱷ ᱜᱮᱢᱥ ᱨᱮ ᱵᱨᱳᱧᱡᱽ ᱢᱮᱰᱮᱞ ᱡᱤᱛᱠᱟᱹᱨ ᱠᱟᱛᱮ ᱨᱩᱣᱟᱹᱲ ᱮᱱᱟ ᱠᱤᱱ ᱡᱷᱟᱲᱠᱷᱚᱸᱰ ᱨᱮᱱ ᱥᱤᱢᱰᱟᱸᱜᱟ ᱨᱮᱱ ᱵᱟᱨᱭᱟ ᱠᱩᱲᱤ᱾ ᱩᱱᱠᱤᱱᱟᱜ ᱧᱩᱛᱩᱢ ᱦᱩᱭᱩᱜ ᱠᱟᱱᱟ ᱥᱮᱞᱤᱢᱟ ᱴᱮᱴᱮ ᱟᱨ ᱥᱚᱝᱜᱤᱛᱟ ᱠᱩᱢᱟᱨᱤ᱾ ᱩᱱᱠᱤᱱᱟᱜ ᱟᱹᱰᱤ ᱱᱟᱯᱟᱭ ᱛᱮ ᱟᱹᱰᱤ ᱥᱟᱹᱜᱩᱱ ᱫᱟᱨᱟᱢ ᱦᱩᱭᱮᱱᱟ᱾ ᱟᱨ ᱥᱟᱱᱟᱢ ᱠᱚ ᱵᱟᱲᱟᱭ ᱞᱟᱹᱠ ᱠᱟᱱᱟ, ᱩᱱᱠᱤᱱ ᱠᱚᱢᱚᱱᱣᱮᱞᱛᱷ ᱜᱮᱢ ᱨᱮᱠᱤᱱ ᱫᱟᱣ ᱠᱤᱱ ᱦᱟᱛᱟᱣ ᱞᱮᱫᱟ, ᱡᱟᱦᱟᱸ ᱨᱮ ᱱᱤᱛᱚᱜ ᱵᱨᱳᱧᱡᱽ ᱢᱮᱰᱮᱞ ᱠᱤᱱ ᱦᱟᱢᱮᱴ ᱟᱠᱟᱫᱟ᱾ ᱱᱤᱛ ᱡᱟᱦᱟᱸ ᱫᱚ ᱥᱟᱹᱜᱩᱱ ᱫᱟᱨᱟᱢ ᱦᱩᱭ ᱠᱟᱱᱟ ᱟᱨ ᱦᱚᱠᱤ ᱥᱤᱢᱰᱟᱸᱜᱟ ᱨᱮᱱᱟᱜ ᱚᱯᱷᱤᱥ ᱨᱮ ᱱᱚᱣᱟ ᱠᱟᱹᱢᱤ ᱦᱚᱨᱟ ᱫᱚ ᱦᱩᱭ ᱞᱮᱱ ᱛᱟᱦᱮᱸ ᱠᱟᱱᱟ, ᱢᱮᱱᱠᱷᱟᱱ ᱯᱨᱚᱥᱟᱥᱚᱱ ᱯᱟᱦᱴᱟ ᱠᱷᱚᱱ ᱡᱟᱦᱟᱸᱭ ᱜᱚᱲᱚ ᱵᱟᱝ ᱧᱟᱢ ᱟᱠᱟᱱ ᱛᱟᱦᱮᱸ ᱠᱟᱱᱟ ᱟᱨ ᱱᱩᱠᱤᱱ ᱵᱟᱱᱟᱨ ᱠᱩᱲᱤ ᱜᱤᱫᱽᱨᱟᱹᱣᱟᱜ ᱪᱤᱛᱟᱹᱨ ᱨᱮᱱᱟᱜ ᱵᱮᱱᱟᱨ ᱵᱟᱝ ᱞᱟᱜᱟᱣ ᱠᱟᱛᱮ ᱮᱴᱟᱜ ᱫᱤᱥᱚᱢ ᱨᱮᱱ ᱠᱷᱮᱞᱳᱰᱤᱭᱟᱹ ᱠᱚᱣᱟᱜ ᱯᱳᱥᱴᱟᱨ ᱞᱟᱜᱟᱣ ᱛᱟᱦᱮᱸ ᱠᱟᱱᱟ᱾ ᱵᱟᱲᱟᱭ ᱛᱮᱱᱟᱜ ᱠᱟᱛᱷᱟ ᱠᱟᱱᱟ ᱡᱮ ᱯᱚᱞᱚᱢᱮᱱ 29 ᱡᱩᱞᱟᱭ ᱠᱷᱚᱱ 8 ᱚᱜᱚᱥᱴ ᱦᱟᱹᱵᱤᱡ ᱛᱮ ᱥᱟᱯᱲᱟᱣ ᱞᱮᱱ ᱛᱟᱦᱮᱸ ᱠᱟᱱᱟ ᱠᱚᱢᱚᱱᱣᱮᱞᱛᱷ ᱜᱮᱢᱥ᱾ ᱵᱷᱟᱨᱚᱛᱤᱭᱚ ᱦᱚᱠᱤ ᱴᱤᱢ ᱨᱮᱱ 16 ᱥᱮᱨᱢᱟ ᱛᱟᱭᱱᱚᱢ ᱵᱨᱳᱧᱡᱽ ᱢᱮᱰᱮᱞ ᱠᱚ ᱡᱤᱛᱠᱟᱹᱨ ᱟᱠᱟᱱᱟ᱾ ᱵᱨᱳᱧᱡᱽ ᱢᱮᱰᱮᱞ ᱡᱤᱛᱠᱟᱹᱨ ᱟᱠᱟᱱ ᱵᱷᱟᱨᱚᱛᱤᱭᱚ ᱦᱚᱠᱤ ᱴᱤᱢ ᱨᱮᱱ ᱵᱟᱨᱭᱟ ᱠᱷᱮᱞᱳᱰᱤᱭᱟᱹ ᱫᱚ ᱡᱷᱟᱲᱠᱷᱚᱸᱰ ᱥᱤᱢᱰᱟᱸᱜᱟ ᱨᱮᱱ ᱠᱟᱱᱟ ᱠᱤᱱ᱾